ᱯᱩᱨᱤ ᱠᱤᱥᱠᱩ᱾ ᱠᱤ ᱠᱟᱱᱟᱢ ᱠᱮᱭᱟ ᱵᱮᱱ? ᱮᱠᱴᱟ ᱪᱷᱤᱯᱴᱟ ᱵᱮᱥᱨᱟ ᱟᱨ ᱮᱠᱴᱟ ᱫᱤᱯᱤᱠᱟ ᱵᱮᱥᱨᱟ᱾ लड़का है? हाँ, एक लड़का राकेश। आपके हस्बैंड का नाम क्या है? सुनजीत बेसरा। हाँ। और इसके साथ एक मुस्लिम लड़का था। हाँ। ये दोनों मिलके इसको छोड़ दिया। ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱫᱩᱠ ᱨᱮᱭᱟᱜ ᱵᱷᱤᱰᱤᱭᱳ ᱠᱟᱱᱟ ᱟᱨ ᱱᱚᱣᱟ ᱫᱤᱥᱚᱢ ᱠᱷᱚᱵᱚᱨ ᱛᱟᱞᱟᱛᱮ ᱱᱚᱝᱠᱟᱱᱟᱜ ᱫᱩᱠ ᱨᱮᱭᱟᱜ ᱠᱷᱚᱵᱚᱨ ᱯᱮ ᱟᱸᱡᱚᱢᱮᱫ ᱠᱟᱱᱟ ᱯᱮ, ᱧᱮᱞᱮᱫ ᱠᱟᱱᱟ ᱯᱮ᱾ ᱡᱷᱩᱢᱨᱤ ᱠᱤᱥᱠᱩᱭ ᱟᱫ ᱟᱠᱟᱱᱟ᱾ ᱟᱵᱚ ᱛᱮᱦᱮᱧ ᱱᱚᱣᱟ ᱫᱤᱥᱚᱢ ᱠᱷᱚᱵᱚᱨ ᱛᱟᱞᱟᱛᱮ ᱵᱚᱱ ᱠᱷᱚᱵᱚᱨ ᱵᱚᱱ ᱫᱚᱦᱚᱭᱟ ᱡᱮ ᱡᱷᱩᱢᱨᱤ ᱠᱤᱥᱠᱩ ᱪᱤᱠᱟᱛᱮ ᱚᱲᱟᱜ ᱮ ᱦᱤᱡᱩᱜᱚᱜᱼᱟ, ᱚᱱᱟ ᱠᱚ ᱨᱮᱭᱟᱜ ᱠᱟᱭᱫᱟ ᱠᱚᱣᱥᱚᱞ ᱦᱚᱸᱵᱚᱱ ᱞᱟᱹᱭᱟ ᱟᱨ ᱚᱠᱟᱨᱮ ᱟᱫ ᱟᱠᱟᱱᱟ ᱚᱱᱟ ᱦᱚᱸᱵᱚᱱ ᱞᱟᱹᱭᱟ᱾ ᱢᱟᱲᱟᱝ ᱵᱚᱱ ᱞᱟᱹᱭ ᱠᱟᱜ ᱞᱮᱜᱮ, ᱱᱩᱭ ᱡᱷᱩᱢᱨᱤ ᱠᱤᱥᱠᱩ ᱟᱹᱰᱤ ᱫᱩᱠ ᱟᱨ ᱟᱹᱰᱤ ᱠᱚᱥᱴᱚ ᱨᱮ ᱱᱤᱛᱚᱜ ᱢᱮᱱᱟᱭᱟ᱾ ᱥᱟᱹᱨᱤᱜᱮ ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱱᱩᱭ ᱡᱷᱩᱢᱨᱤ ᱠᱤᱥᱠᱩ ᱵᱚᱦᱚᱜ ᱥᱮᱫ ᱨᱮ ᱴᱷᱤᱠ ᱱᱚᱣᱟ ᱱᱟᱠᱷᱟ ᱨᱮ ᱵᱟᱡᱟᱣ ᱦᱚᱸᱭ ᱵᱟᱡᱟᱣ ᱟᱠᱟᱱᱟ᱾ ᱪᱮᱫ ᱛᱮᱭ ᱵᱟᱡᱟᱣ ᱟᱠᱟᱱᱟ, ᱪᱮᱫ ᱞᱮᱠᱟᱨᱮ ᱵᱟᱡᱟᱣ ᱟᱠᱟᱱᱟ, ᱚᱱᱟ ᱫᱚ ᱵᱟᱰᱟᱭ ᱵᱟᱹᱱᱩᱜᱼᱟ, ᱢᱮᱱᱠᱷᱟᱱ ᱵᱟᱡᱟᱣ ᱟᱠᱟᱱᱟᱭ᱾ ᱟᱨ ᱚᱱᱟ ᱵᱟᱡᱟᱣ ᱞᱮᱱ ᱠᱷᱟᱹᱛᱤᱨ ᱛᱮᱜᱮ ᱦᱚᱥᱯᱤᱴᱟᱞ ᱨᱮ ᱤᱫᱤ ᱠᱮᱫᱮᱭᱟᱠᱚ᱾ ᱟᱡ ᱨᱮᱱ ᱠᱩᱲᱤ ᱜᱤᱫᱽᱨᱟᱹ ᱟᱨ ᱟᱡ ᱥᱚᱸᱜᱮ ᱛᱮ, ᱩᱱᱤ ᱠᱩᱲᱤ ᱜᱤᱫᱽᱨᱟᱹ ᱥᱚᱸᱜᱮ ᱛᱮ ᱟᱨ ᱢᱤᱫᱴᱟᱝ ᱢᱩᱥᱞᱟᱹ ᱠᱚᱲᱟᱭ ᱛᱟᱦᱮᱸ ᱠᱟᱱᱟ᱾ ᱡᱮᱦᱮᱛᱩ ᱚᱱᱟ ᱤᱱᱴᱟᱨᱵᱷᱤᱭᱩ ᱨᱮᱜᱮ ᱢᱤᱫᱴᱮᱡ ᱠᱚᱲᱟᱭ ᱞᱟᱹᱭᱮᱫ ᱠᱟᱱᱟ, ᱡᱮᱦᱮᱛᱩ ᱩᱱᱤ ᱡᱷᱩᱢᱨᱤ ᱠᱤᱥᱠᱩ ᱵᱟᱝᱞᱟᱭ ᱨᱚᱲᱮᱫ ᱠᱟᱱᱟ ᱟᱨ ᱚᱱᱟ ᱵᱟᱝᱞᱟ ᱨᱚᱲ ᱜᱩᱡᱽᱨᱟᱴᱤ ᱩᱱᱤ ᱥᱚᱝᱜᱤᱛ ᱞᱟᱛᱷᱤᱭᱟ ᱚᱠᱚᱭ ᱤᱱᱴᱟᱨᱵᱷᱤᱭᱩ ᱦᱟᱛᱟᱣᱮᱫ ᱠᱟᱱ ᱛᱟᱦᱮᱸᱱᱟ, ᱩᱱᱤ ᱠᱩᱲᱤ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ᱾ ᱛᱚ ᱚᱱᱠᱟ ᱞᱮᱠᱟ ᱛᱮᱜᱮ ᱢᱤᱫᱴᱮᱡ ᱤᱱᱴᱟᱨᱯᱨᱮᱴᱟᱨ ᱞᱮᱠᱟᱛᱮ, ᱴᱨᱟᱱᱥᱞᱮᱴᱟᱨ ᱞᱟᱹᱭᱮᱫ ᱠᱟᱱᱟ ᱡᱮ ᱦᱚᱥᱯᱤᱴᱟᱞ ᱨᱮᱜᱮ ᱟᱡᱨᱮᱱ ᱠᱩᱲᱤ ᱟᱨ ᱢᱤᱫᱴᱮᱡ ᱢᱩᱥᱞᱟᱹ ᱠᱚᱲᱟ ᱦᱚᱥᱯᱤᱴᱟᱞ ᱨᱮᱜᱮ ᱠᱤᱱ ᱛᱟᱦᱮᱸ ᱠᱟᱱᱟ, ᱢᱮᱱᱠᱷᱟᱱ ᱦᱚᱥᱯᱤᱴᱟᱞ ᱨᱮ ᱮᱰᱢᱤᱴ ᱵᱟᱲᱟ ᱠᱟᱛᱮ ᱩᱱᱤ ᱫᱚ ᱦᱚᱥᱯᱤᱴᱟᱞ ᱨᱮᱜᱮ ᱠᱤᱱ ᱵᱟᱹᱜᱤᱭᱟᱫᱮᱭᱟ᱾ ᱡᱷᱩᱢᱨᱤ ᱠᱤᱥᱠᱩ ᱫᱚ ᱦᱚᱥᱯᱤᱴᱟᱞ ᱨᱮᱜᱮ ᱠᱤᱱ ᱵᱟᱹᱜᱤᱭᱟᱫᱮᱭᱟ᱾ ᱟᱨ ᱩᱱᱤ ᱡᱷᱩᱢᱨᱤ ᱠᱤᱥᱠᱩ ᱨᱮᱱ ᱠᱩᱲᱤ ᱟᱨ ᱢᱤᱫᱴᱮᱡ ᱢᱩᱥᱞᱟᱹ ᱠᱚᱲᱟ ᱩᱱᱠᱤᱱ ᱫᱚᱠᱤᱱ ᱫᱟᱹᱲ ᱠᱮᱫᱟ ᱮᱴᱟᱜ ᱥᱮᱫ᱾ ᱚᱠᱟ ᱥᱮᱫ ᱠᱤᱱ ᱫᱟᱹᱲ ᱠᱮᱫᱟ ᱚᱱᱟ ᱵᱟᱰᱟᱭ ᱵᱟᱹᱱᱩᱜᱼᱟ᱾ ᱢᱮᱱᱠᱷᱟᱱ ᱟᱹᱰᱤ ᱵᱟᱹᱲᱤᱡ ᱜᱮ ᱵᱩᱡᱷᱟᱹᱜ ᱠᱟᱱᱟ ᱟᱨ ᱠᱷᱟᱨᱟᱯ ᱜᱮ ᱵᱩᱡᱷᱟᱹᱜ ᱠᱟᱱᱟ᱾ ᱠᱷᱟᱨᱟᱯ ᱛᱟᱞᱟᱨᱮ ᱱᱟᱥᱮᱭᱟᱜ ᱱᱚᱰᱮ ᱱᱟᱥᱮ ᱵᱚᱱ ᱵᱟᱰᱟᱭ ᱠᱟᱜ ᱞᱮᱜᱮ ᱡᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ ᱪᱤᱠᱟᱹᱛᱮ᱾ ᱛᱟᱨᱯᱚᱨᱮ ᱵᱚᱱ ᱵᱟᱰᱟᱭᱮᱫ ᱠᱟᱱᱟ ᱦᱟᱸᱜ ᱯᱷᱳᱱ ᱱᱚᱢᱵᱚᱨ, ᱱᱩᱭ ᱥᱚᱝᱜᱤᱛᱟ ᱞᱟᱛᱷᱤᱭᱟᱣᱟᱜ ᱦᱚᱸ ᱯᱷᱳᱱ ᱱᱚᱢᱵᱚᱨ ᱵᱚᱱ ᱥᱮᱸᱫᱽᱨᱟ ᱮᱢᱚᱜ ᱠᱟᱱᱟ ᱦᱟᱸᱜ ᱟᱯᱮ ᱠᱚᱴᱷᱮᱱ᱾ ᱧᱮᱞ ᱢᱮ, ᱱᱚᱰᱮ ᱡᱩᱫᱤ ᱥᱟᱱᱛᱟᱲ ᱠᱚᱲᱟᱭ ᱛᱟᱦᱮᱸ ᱠᱚᱜᱼᱟ, ᱯᱟᱞᱮᱱ ᱱᱩᱭ ᱡᱷᱩᱢᱨᱤ ᱠᱤᱥᱠᱩᱣᱟᱜ ᱱᱚᱝᱠᱟ ᱫᱚᱥᱟ ᱵᱟᱝ ᱦᱩᱭ ᱠᱚᱜᱼᱟ᱾ ᱟᱨ ᱥᱟᱱᱛᱟᱲ ᱠᱚᱲᱟ ᱫᱚ ᱟᱹᱰᱤ ᱜᱮᱠᱚ ᱵᱷᱟᱜᱮᱭᱟ, ᱟᱹᱰᱤ ᱜᱮᱠᱚ ᱱᱟᱯᱟᱭᱟ᱾ ᱪᱷᱟᱹᱛᱤᱠ ᱠᱚᱲᱟ, ᱪᱷᱟᱹᱛᱤᱠ ᱠᱩᱲᱤ, ᱢᱩᱥᱞᱟᱹ ᱠᱚᱲᱟ ᱞᱮᱠᱟ ᱫᱚ ᱥᱟᱱᱛᱟᱲ ᱠᱚᱲᱟ ᱫᱚ ᱵᱟᱝ ᱠᱚ ᱱᱤᱨᱢᱟᱭᱟᱣᱟ᱾ ᱛᱚ ᱚᱱᱟᱛᱤᱧ ᱢᱮᱱᱟ, ᱡᱟᱦᱟᱸᱭ ᱠᱩᱲᱤ ᱜᱤᱫᱽᱨᱟᱹ ᱜᱮ ᱪᱷᱟᱹᱛᱤᱠ ᱠᱚᱲᱟ ᱠᱚ ᱥᱚᱸᱜᱮ ᱫᱚ ᱟᱞᱚᱯᱮ ᱫᱩᱞᱟᱹᱲ ᱫᱩᱯᱞᱟᱹᱲᱚᱜᱼᱟ ᱟᱨ ᱟᱞᱚᱯᱮ ᱵᱟᱯᱞᱟᱜᱼᱟ ᱟᱨ ᱱᱚᱝᱠᱟ ᱟᱞᱚᱯᱮ ᱠᱟᱹᱢᱤᱭᱟ᱾ ᱟᱨ ᱵᱟᱝᱠᱷᱟᱱ ᱱᱚᱝᱠᱟᱱ ᱡᱟᱱᱟᱢ ᱫᱟᱛᱟ, ᱡᱟᱱᱟᱢ ᱟᱭᱳ ᱯᱮ ᱵᱟᱹᱜᱤ ᱦᱚᱴᱚ ᱠᱚᱣᱟ ᱱᱚᱝᱠᱟ ᱚᱥᱚᱦᱟᱭ᱾ ᱟᱹᱰᱤ ᱠᱚᱥᱴᱚ ᱨᱮ ᱢᱮᱱᱟᱭᱟ ᱛᱮᱦᱮᱧ ᱡᱷᱩᱢᱨᱤ ᱠᱤᱥᱠᱩ᱾ ᱟᱨ ᱩᱱᱤ ᱠᱩᱲᱤ ᱜᱤᱫᱽᱨᱟᱹ, ᱚᱠᱚᱭ ᱠᱩᱲᱤ ᱜᱤᱫᱽᱨᱟᱹ ᱢᱩᱥᱞᱟᱹ ᱠᱚᱲᱟ ᱥᱚᱸᱜᱮ ᱪᱟᱞᱟᱣ ᱮᱱ, ᱩᱱᱤ ᱠᱩᱲᱤ ᱜᱤᱫᱽᱨᱟᱹ ᱦᱚᱸ ᱟᱹᱰᱤ ᱥᱩᱠ ᱨᱮᱫᱚ ᱵᱟᱭ ᱛᱟᱦᱮᱱᱟ᱾ ᱩᱱᱤ ᱠᱩᱲᱤ ᱜᱤᱫᱽᱨᱟᱹ ᱦᱟᱭ ᱵᱟᱝᱠᱷᱟᱡ ᱨᱮᱰ ᱞᱟᱭᱤᱴ ᱮᱨᱤᱭᱟ ᱨᱮᱠᱚ ᱟᱹᱠᱷᱨᱤᱧᱮᱭᱟ, ᱟᱨ ᱟᱹᱠᱷᱨᱤᱧ ᱞᱮᱠᱷᱟᱡ ᱠᱚ ᱠᱩᱲᱤ ᱜᱤᱫᱽᱨᱟᱹ ᱡᱟᱦᱟᱱᱟᱜ ᱠᱟᱹᱢᱤ ᱨᱮᱠᱚ ᱞᱟᱜᱟᱣᱮᱫ ᱠᱚ, ᱚᱱᱟ ᱠᱟᱹᱢᱤ ᱨᱮᱠᱚ ᱞᱟᱜᱟᱣᱮᱭᱟ᱾ ᱟᱨ ᱱᱚᱝᱠᱟ ᱠᱟᱹᱢᱤ ᱫᱚ ᱟᱞᱚᱯᱮ ᱠᱟᱹᱢᱤᱭᱟ᱾ ᱟᱨ ᱱᱚᱝᱠᱟ ᱠᱟᱹᱢᱤ ᱨᱮ ᱱᱚᱝᱠᱟᱱ ᱠᱩᱲᱤ ᱜᱤᱫᱽᱨᱟᱹ, ᱵᱤᱥᱮᱥ ᱠᱟᱛᱮ ᱠᱩᱲᱤ ᱜᱤᱫᱽᱨᱟᱹ ᱪᱷᱟᱹᱛᱤᱠ ᱠᱚᱲᱟ ᱥᱚᱸᱜᱮ ᱠᱚ ᱞᱮᱱᱫᱮᱱ ᱠᱚ ᱛᱟᱦᱮᱸ ᱠᱟᱱᱟ, ᱱᱚᱝᱠᱟᱱᱟᱜ ᱠᱟᱹᱢᱤ ᱰᱷᱮᱨ ᱵᱷᱟᱜᱽ ᱧᱮᱞ ᱠᱟᱱᱟ ᱡᱮ ᱠᱩᱲᱤ ᱨᱮᱱ ᱟᱡ ᱜᱚᱜᱚ ᱦᱚᱸᱭ ᱛᱤ ᱛᱟᱦᱮᱱ ᱠᱟᱱᱟ᱾ ᱟᱨ ᱠᱩᱲᱤ ᱨᱮᱱ ᱟᱡ ᱜᱚᱜᱚ ᱠᱚ ᱵᱟᱰᱟᱭ ᱜᱮᱭᱟ ᱡᱮ ᱤᱧ ᱠᱩᱲᱤ ᱜᱤᱫᱽᱨᱟᱹ ᱪᱷᱟᱹᱛᱤᱠ ᱠᱚᱲᱟ ᱥᱚᱸᱜᱮ ᱦᱮᱞᱢᱮᱞ ᱢᱮᱱᱟᱭᱟ᱾ ᱱᱚᱝᱠᱟᱱᱟᱜ ᱰᱷᱮᱨ ᱜᱮ ᱠᱮᱥ ᱧᱮᱞ ᱟᱠᱟᱱᱟ᱾ ᱛᱮᱦᱮᱧ ᱡᱩᱫᱤ ᱡᱷᱩᱢᱨᱤ ᱠᱤᱥᱠᱩᱭ ᱵᱟᱰᱟᱭ ᱠᱟᱱ ᱠᱷᱟᱡ ᱡᱮ ᱤᱧ ᱨᱮᱱ ᱠᱩᱲᱤ ᱜᱤᱫᱽᱨᱟᱹ ᱪᱷᱟᱹᱛᱤᱠ ᱠᱚᱲᱟ ᱥᱚᱸᱜᱮ, ᱢᱩᱥᱞᱟᱹ ᱠᱚᱲᱟ ᱥᱚᱸᱜᱮ ᱦᱮᱞᱢᱮᱞ ᱢᱮᱱᱟᱭᱟ, ᱛᱟᱦᱞᱮ ᱞᱟᱦᱟ ᱨᱮᱜᱮ ᱰᱟᱱᱴᱟᱣᱤ ᱨᱮᱭᱟᱜ ᱠᱟᱛᱷᱟ ᱛᱟᱦᱮᱸ ᱠᱟᱱ ᱛᱟᱭᱟ᱾ ᱢᱮᱱᱠᱷᱟᱱ ᱵᱷᱤᱰᱤᱭᱳ ᱨᱮ ᱡᱟᱦᱟᱸ ᱵᱟᱰᱟᱭᱮᱱᱟ ᱱᱩᱱᱟᱹᱜ ᱜᱮ ᱡᱮ ᱡᱷᱩᱢᱨᱤ ᱠᱤᱥᱠᱩ ᱦᱚᱸᱭ ᱵᱟᱰᱟᱭ ᱠᱟᱱ ᱛᱟᱦᱮᱱᱚᱜ ᱜᱮᱭᱟ ᱡᱮ ᱟᱡᱨᱮᱱ ᱠᱩᱲᱤ ᱜᱤᱫᱽᱨᱟᱹ ᱢᱩᱥᱞᱟᱹ ᱠᱚᱲᱟ ᱥᱚᱸᱜᱮ ᱦᱮᱞᱢᱮᱞ ᱢᱮᱱᱟᱭᱟ᱾ ᱡᱟᱭᱦᱳᱠ, ᱚᱱᱟ ᱫᱚ ᱯᱚᱨᱮ ᱨᱮᱭᱟᱜ ᱠᱟᱛᱷᱟ᱾ ᱱᱤᱛᱚᱜ ᱫᱮᱞᱟ ᱵᱚᱱ ᱪᱟᱞᱟᱣ ᱞᱮᱱ ᱜᱮ ᱡᱮ ᱡᱷᱩᱢᱨᱤ ᱠᱤᱥᱠᱩ ᱚᱠᱟᱨᱮ ᱟᱫ ᱟᱠᱟᱱᱟ᱾ ᱡᱷᱩᱢᱨᱤ ᱠᱤᱥᱠᱩ ᱛᱮᱦᱮᱧ ᱟᱹᱰᱤ ᱥᱟᱺᱜᱤᱧ ᱨᱮ ᱟᱫ ᱟᱠᱟᱱᱟ᱾ ᱚᱲᱟᱜ ᱛᱟᱭ ᱢᱟᱵᱚᱱ ᱵᱟᱰᱟᱭ ᱠᱮᱫ ᱜᱮᱭᱟ, ᱮᱱ ᱨᱮᱦᱚᱸᱧ ᱞᱟᱹᱭᱮᱫ ᱠᱟᱱᱟ, ᱠᱟᱠᱱᱟ, ᱡᱟᱦᱟᱸ ᱫᱚ ᱟᱛᱳ ᱧᱩᱛᱩᱢ ᱠᱟᱱᱟ ᱥᱮ ᱪᱮᱫ ᱠᱟᱱᱟ, ᱠᱟᱠᱱᱟ, ᱫᱚᱠᱠᱷᱤᱱ ᱫᱤᱱᱟᱡᱽᱯᱩᱨ, ᱯᱚᱪᱷᱤᱢ ᱵᱟᱝᱜᱟᱞ, ᱵᱷᱟᱨᱚᱛ ᱨᱮ᱾ ᱱᱤᱭᱟᱹ ᱯᱚᱪᱷᱤᱢ ᱵᱟᱝᱜᱟᱞ ᱨᱮᱭᱟᱜ ᱫᱚᱠᱠᱷᱤᱱ ᱫᱤᱱᱟᱡᱽᱯᱩᱨ ᱨᱮᱭᱟᱜ ᱠᱟᱠᱱᱟ ᱨᱮ ᱡᱟᱦᱟᱸᱭ ᱜᱮᱯᱮ ᱧᱮᱞᱮᱫ ᱠᱟᱱ, ᱟᱸᱡᱚᱢᱮᱫ ᱠᱟᱱ, ᱟᱯᱮ ᱱᱤᱭᱟᱹ ᱵᱷᱤᱰᱤᱭᱳ ᱨᱮᱭᱟᱜ ᱰᱤᱥᱠᱨᱤᱯᱥᱚᱱ ᱨᱮ ᱤᱧ ᱥᱚᱝᱜᱤᱛᱟ ᱞᱟᱛᱷᱤᱭᱟᱣᱟᱜ ᱯᱷᱮᱥᱵᱩᱠ ᱨᱮᱭᱟᱜ ᱞᱤᱝᱠ ᱤᱧ ᱯᱮᱥᱴ, ᱞᱤᱝᱠ ᱤᱧ ᱰᱤᱥᱠᱨᱤᱯᱥᱚᱱ ᱨᱮᱧ ᱫᱚᱦᱚ ᱟᱠᱟᱫᱼᱟ, ᱟᱯᱮ ᱚᱸᱰᱮ ᱠᱷᱚᱱ ᱪᱮᱠ ᱟᱣᱩᱴ ᱠᱟᱛᱮ ᱩᱱᱤᱭᱟᱜ ᱯᱷᱮᱥᱵᱩᱠ ᱯᱨᱚᱯᱷᱟᱭᱤᱞ ᱨᱮ ᱪᱟᱞᱟᱜ ᱯᱮ᱾ ᱚᱸᱰᱮ ᱪᱟᱞᱟᱣ ᱞᱮᱱᱠᱷᱟᱱ ᱯᱮ ᱵᱟᱨᱭᱟ ᱯᱷᱳᱱ ᱯᱮ ᱱᱚᱢᱵᱚᱨ ᱯᱮ ᱧᱟᱢᱟ᱾ ᱱᱚᱣᱟ ᱵᱟᱨᱭᱟ ᱯᱷᱳᱱ ᱱᱚᱢᱵᱚᱨ ᱨᱮ ᱯᱷᱳᱱ ᱠᱟᱛᱮ ᱯᱮ ᱠᱩᱞᱤ ᱫᱟᱲᱮᱣᱟᱭᱟ ᱱᱩᱭ ᱥᱚᱝᱜᱤᱛᱟ ᱞᱟᱛᱷᱤᱭᱟ ᱡᱮ ᱱᱩᱭ ᱡᱷᱩᱢᱨᱤ ᱠᱤᱥᱠᱩ ᱨᱮᱭᱟᱜ ᱠᱷᱚᱵᱚᱨ ᱥᱚᱵᱚᱨ, ᱪᱮᱫ ᱚᱠᱟᱨᱮ ᱢᱮᱱᱟᱭᱟ, ᱪᱮᱫ ᱞᱮᱠᱟ ᱠᱚ ᱧᱟᱢ ᱞᱮᱫᱮᱭᱟ ᱟᱨ ᱱᱤᱛᱚᱜ ᱪᱮᱫ ᱞᱮᱠᱟᱛᱮ ᱜᱟᱱᱚᱜᱚᱜᱼᱟ ᱧᱟᱢ ᱨᱮᱭᱟᱜ᱾ ᱡᱷᱩᱢᱨᱤ ᱠᱤᱥᱠᱩ ᱟᱫ ᱟᱠᱟᱱᱟ ᱥᱩᱨᱟᱴ ᱨᱮ᱾ ᱥᱩᱨᱟᱴ ᱫᱚ ᱢᱮᱱᱟᱜᱼᱟ ᱜᱩᱡᱽᱨᱟᱴ ᱨᱮ᱾ ᱵᱟᱯᱮ ᱵᱩᱡᱷᱟᱹᱣᱮᱫ ᱠᱟᱱ ᱠᱷᱟᱱ ᱟᱹᱰᱤ ᱜᱟᱱ ᱦᱚᱲ ᱞᱟᱹᱭ ᱯᱮ, ᱡᱟᱦᱟᱸ ᱫᱚ ᱢᱳᱫᱤᱭᱟᱜ ᱡᱟᱭᱜᱟ, ᱡᱟᱦᱟᱸ ᱫᱚ ᱢᱳᱫᱤᱭᱟᱜ ᱚᱲᱟᱜ ᱵᱚᱱ ᱢᱮᱱ ᱫᱟᱲᱮᱭᱟᱜᱼᱟ, ᱡᱟᱦᱟᱸ ᱨᱟᱡᱽᱡᱚ ᱠᱷᱚᱱ ᱢᱳᱫᱤ ᱦᱤᱡᱩᱜᱚᱜ ᱠᱟᱱ, ᱚᱱᱟ ᱨᱟᱡᱽᱡᱚ ᱨᱮᱭᱟᱜ ᱢᱤᱫᱴᱮᱱ ᱥᱩᱨᱟᱴ ᱢᱮᱱᱟᱜᱼᱟ, ᱟᱹᱰᱤ ᱞᱟᱹᱴᱩ ᱢᱤᱫᱴᱮᱱ ᱥᱚᱦᱚᱨ ᱠᱟᱱᱟ, ᱚᱱᱟ ᱥᱚᱦᱚᱨ ᱨᱮ ᱱᱩᱭ ᱡᱷᱩᱢᱨᱤ ᱠᱤᱥᱠᱩᱭ ᱟᱫ ᱟᱠᱟᱱᱟ᱾ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱤᱱᱟᱹᱠᱷᱟᱱ ᱟᱵᱚ ᱡᱷᱩᱢᱨᱤ ᱠᱤᱥᱠᱩ ᱟᱭᱟᱜ ᱚᱲᱟᱜ ᱵᱚᱱ ᱟᱹᱜᱩ ᱫᱟᱲᱮᱣᱟᱭᱟ, ᱟᱭᱟᱜ ᱟᱹᱛᱩ ᱫᱤᱥᱚᱢ ᱵᱚᱱ ᱟᱹᱜᱩ ᱫᱟᱲᱮᱣᱟᱭᱟ᱾ ᱟᱨ ᱚᱱᱟ ᱯᱷᱳᱱ ᱱᱚᱢᱵᱚᱨ ᱨᱮ ᱪᱮᱠ ᱟᱣᱩᱴ ᱠᱟᱛᱮ ᱰᱤᱥᱠᱨᱤᱯᱥᱚᱱ ᱨᱮ ᱡᱟᱦᱟᱸᱧ ᱞᱟᱹᱭ ᱠᱮᱫ, ᱚᱱᱟ ᱯᱷᱮᱥᱵᱩᱠ ᱨᱮᱭᱟᱜ ᱯᱨᱚᱯᱷᱟᱭᱤᱞ ᱨᱮ ᱪᱟᱞᱟᱣ ᱠᱟᱛᱮ ᱟᱯᱮ ᱚᱱᱟ ᱯᱷᱳᱱ ᱱᱚᱢᱵᱚᱨ ᱪᱮᱠ ᱟᱣᱩᱴ᱾ ᱟᱨ ᱢᱤᱫᱴᱮᱱ ᱱᱚᱣᱟ ᱡᱮ ᱠᱟᱠᱱᱟ ᱨᱮᱱ ᱡᱟᱦᱟᱸᱭ ᱠᱟᱱᱟ ᱠᱚ, ᱫᱚᱠᱠᱷᱤᱱ ᱫᱤᱱᱟᱡᱽᱯᱩᱨ ᱠᱟᱠᱱᱟ ᱨᱮᱱ, ᱟᱯᱮ ᱞᱳᱠᱟᱞ ᱛᱷᱟᱱᱟ ᱨᱮᱦᱚᱸ ᱥᱮᱱ ᱠᱟᱛᱮ ᱟᱯᱮᱭᱟᱜ ᱞᱳᱠᱟᱞ ᱛᱷᱟᱱᱟ ᱚᱠᱟᱨᱮ ᱢᱮᱱᱟᱜᱼᱟ, ᱪᱮᱫᱠᱟ ᱠᱟᱠᱱᱟ ᱨᱮᱭᱟᱜ ᱞᱳᱠᱟᱞ ᱛᱷᱟᱱᱟ ᱚᱠᱟᱴᱟᱜ ᱦᱮᱱᱟᱜᱼᱟ, ᱚᱱᱟ ᱚᱸᱰᱮ ᱜᱮ ᱥᱮᱱ ᱠᱟᱛᱮ ᱟᱯᱮ ᱯᱮ ᱛᱷᱟᱱᱟ ᱨᱮᱱ ᱡᱟᱦᱟᱸᱭ ᱯᱩᱞᱤᱥ ᱚᱯᱷᱤᱥᱟᱨ ᱠᱟᱱᱟ ᱠᱚ, ᱩᱱᱠᱩ ᱠᱚ ᱥᱚᱸᱜᱮ ᱟᱯᱮ ᱜᱟᱞᱢᱟᱨᱟᱣ ᱫᱟᱲᱮᱭᱟᱜᱼᱟ ᱟᱨ ᱯᱮ ᱞᱟᱹᱭ ᱫᱟᱲᱮᱭᱟᱠᱚᱣᱟ, ᱟᱞᱮ ᱱᱤᱭᱟᱹ ᱵᱷᱤᱰᱤᱭᱳ ᱢᱟᱫᱽᱫᱷᱚᱢ ᱛᱮ ᱟᱞᱮ ᱡᱷᱩᱢᱨᱤ ᱠᱤᱥᱠᱩ ᱞᱮ ᱧᱟᱢ ᱟᱠᱟᱫᱮᱭᱟ᱾ ᱱᱤᱛᱚᱜ ᱪᱮᱫ ᱞᱮᱠᱟ ᱢᱮᱱᱟᱭᱟ ᱵᱟᱞᱮ ᱞᱟᱹᱭ ᱫᱟᱲᱮᱭᱟᱜ ᱠᱟᱱᱟ, ᱢᱮᱱᱠᱷᱟᱱ ᱥᱩᱨᱟᱴ ᱨᱮᱭᱟᱜ ᱱᱤᱭᱟᱹ ᱵᱷᱤᱰᱤᱭᱳ ᱠᱟᱱᱟ, ᱦᱮᱸ, ᱱᱤᱭᱟᱹ ᱯᱮ ᱯᱷᱮᱥᱵᱩᱠ ᱨᱮᱭᱟᱜ ᱯᱨᱚᱯᱷᱟᱭᱤᱞ ᱯᱮ ᱩᱫᱩᱜ ᱟᱠᱚᱣᱟ ᱟᱨ ᱩᱱᱠᱩ ᱴᱷᱤᱠ ᱠᱚ ᱵᱮᱵᱚᱥᱛᱷᱟᱭᱟ᱾ ᱱᱚᱝᱠᱟ ᱟᱹᱰᱤ ᱜᱟᱱ ᱠᱚ ᱩᱫᱽᱫᱷᱟᱨ ᱵᱟᱲᱟ ᱟᱠᱟᱱᱟ ᱟᱨ ᱤᱧ ᱟᱥᱚᱜ ᱩᱫᱽᱫᱷᱟᱨᱚᱜᱼᱟ ᱠᱚ᱾ ᱟᱯᱮ ᱛᱷᱟᱱᱟ ᱯᱮ ᱪᱟᱞᱟᱜ ᱠᱟᱱᱟ, ᱪᱟᱞᱟᱜ ᱯᱮ ᱢᱟ ᱟᱨ ᱡᱷᱩᱢᱨᱤ ᱠᱤᱥᱠᱩ ᱟᱹᱜᱩᱭ ᱨᱮᱭᱟᱜ ᱵᱮᱵᱚᱥᱛᱷᱟᱭ ᱯᱮ᱾ ᱟᱨ ᱧᱮᱧᱮᱞᱤᱭᱟᱹ ᱠᱚᱫᱚ ᱟᱯᱮ ᱰᱷᱮᱨ ᱠᱷᱚᱱ ᱰᱷᱮᱨ ᱥᱮᱭᱟᱨ ᱯᱮ, ᱛᱟᱠᱤ ᱫᱚᱠᱠᱷᱤᱱ ᱫᱤᱱᱟᱡᱽᱯᱩᱨ ᱨᱮ ᱡᱟᱦᱟᱸᱭ ᱜᱮ ᱢᱮᱱᱟᱜ ᱠᱚ, ᱩᱱᱠᱩ ᱠᱚᱨᱮᱱ ᱯᱮᱲᱟ ᱯᱨᱚᱛᱤᱵᱮᱥᱤ ᱩᱱᱠᱩ ᱴᱷᱮᱱ ᱥᱮᱴᱮᱨᱚᱜ ᱢᱟ᱾ ᱢᱟ ᱮᱱᱠᱷᱟᱱ ᱵᱮᱥ ᱟᱨ ᱱᱟᱯᱟᱭ ᱱᱚᱝᱠᱟ ᱛᱮᱜᱮ ᱧᱮᱧᱮᱞ ᱞᱟᱹᱜᱤᱫ ᱛᱟᱦᱮᱱ ᱛᱟᱵᱚᱱ ᱯᱮ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱯᱮ, ᱪᱮᱫᱟᱜ ᱥᱮ ᱫᱤᱥᱚᱢ ᱠᱷᱚᱵᱚᱨ ᱟᱹᱰᱤ ᱟᱱᱟᱴ ᱨᱮ ᱢᱮᱱᱟᱭᱟ᱾ ᱟᱯᱮᱭᱟᱜ ᱥᱟᱵᱥᱠᱨᱟᱭᱤᱵ ᱟᱨ ᱧᱮᱧᱮᱞ ᱨᱮᱭᱟᱜ ᱟᱱᱟᱴ ᱨᱮ᱾ ᱡᱚᱦᱟᱨ, ᱤᱧ ᱜᱮ ᱵᱷᱤᱢ ᱥᱚᱨᱮᱱ᱾ ᱥᱮᱭᱟᱨ ᱛᱟᱵᱚ ᱯᱮ᱾